ᱟᱹᱞᱤᱧ ᱫᱚ ᱞᱩᱱᱟ ᱥᱟᱨ ᱠᱚ ᱢᱮᱛᱟ ᱞᱤᱧᱟ᱾ ᱢᱮᱱᱫᱚ ᱱᱟᱦᱟᱜ ᱥᱟᱱᱛᱟᱲ ᱤᱱᱰᱟᱥᱴᱨᱤ ᱠᱳᱨᱤᱭᱳᱜᱨᱟᱯᱷᱤ, ᱢᱟᱱᱮ ᱵᱮᱥᱴ ᱠᱳᱨᱤᱭᱳᱜᱨᱟᱯᱷᱤ ᱢᱮᱱᱛᱮ ᱠᱚ ᱵᱟᱲᱟᱭ ᱞᱤᱧᱟ᱾ ᱡᱚᱛᱚ ᱡᱟᱛᱨᱟ ᱯᱟᱨᱴᱤ ᱮᱱᱤ ᱢᱟᱱᱮ ᱞᱤᱧ ᱞᱟᱹᱭ ᱵᱟᱲᱟ ᱟᱠᱚ ᱜᱮᱭᱟ ᱠᱳᱨᱤᱭᱳᱜᱨᱟᱯᱷᱤ᱾ ᱚᱱᱟ ᱥᱟᱶᱛᱮ ᱛᱮᱦᱮᱧ ᱱᱟᱦᱟᱜ ᱱᱚᱰᱮ ᱱᱚᱣᱟ ᱟᱵᱚ ᱩᱫᱽᱲᱟ ᱰᱟᱠᱛᱚᱨ ᱠᱷᱟᱱᱟ ᱨᱮ ᱞᱤᱧ ᱦᱮᱡ ᱟᱠᱟᱱᱟ᱾ ᱡᱟᱦᱟᱸᱭ ᱢᱤᱫᱴᱟᱝ ᱡᱟᱦᱟᱸ ᱞᱤᱧ ᱠᱳᱨᱤᱭᱳᱜᱨᱟᱯᱷᱤ ᱮᱢᱟᱫᱮ ᱛᱟᱦᱮᱸᱫ, ᱛᱮᱦᱮᱧ ᱩᱱᱠᱤᱱ ᱦᱟᱸᱜ ᱠᱤᱱ ᱵᱚᱸᱜᱟ ᱛᱟᱞᱟ ᱟᱠᱟᱱᱟ᱾ ᱩᱱᱠᱤᱱ ᱫᱚ ᱪᱮᱫ ᱠᱤᱱ ᱮᱠᱴᱤᱝᱟ ᱜᱚᱢᱠᱮ? ᱜᱚᱢᱠᱮ, ᱩᱱᱠᱤᱱ ᱫᱚ ᱱᱚᱣᱟ ᱵᱩᱦᱤ ᱨᱮ ᱵᱤᱫᱟᱹᱭ ᱤᱢᱟᱹᱧ ᱢᱮ ᱨᱮ ᱯᱮᱲᱟ ᱦᱟᱹᱥᱩᱨ ᱮᱱᱟᱭ ᱵᱮᱲᱟ ᱨᱮ ᱢᱤᱫᱴᱟᱝ ᱢᱮᱱ ᱵᱷᱩᱢᱤᱠᱟ ᱨᱮᱠᱤᱱ ᱛᱟᱦᱮᱸ ᱠᱟᱱᱟ, ᱢᱟᱱᱮ ᱢᱮᱱ ᱦᱤᱨᱳ᱾ ᱩᱱᱠᱤᱱ ᱢᱟᱠᱤᱱ ᱵᱚᱸᱜᱟᱭᱮᱱᱟ, ᱛᱤᱱᱟᱹᱜ ᱫᱩᱠ ᱵᱤᱱ ᱟᱹᱭᱠᱟᱹᱣᱮᱫ? ᱫᱩᱠ ᱫᱚ ᱪᱮᱫ ᱞᱮᱠᱟ ᱞᱤᱧ ᱞᱟᱹᱭ ᱟᱹᱵᱤᱱᱟ, ᱚᱱᱟ ᱫᱚ ᱵᱟᱹᱞᱤᱧ ᱥᱚᱫᱚᱨ ᱫᱟᱲᱮᱭᱟᱜ ᱠᱟᱱᱟ᱾ ᱚᱱᱟ ᱫᱩᱠ ᱨᱮᱱᱟᱜ ᱠᱟᱛᱷᱟ ᱫᱚ ᱵᱟᱹᱞᱤᱧ ᱥᱚᱫᱚᱨ ᱫᱟᱲᱮᱭᱟᱵᱤᱱ ᱠᱟᱱᱟ᱾ ᱢᱟᱱᱮ ᱡᱟᱦᱟᱸ ᱦᱩᱭᱩᱜ ᱨᱮᱱᱟᱜ ᱠᱟᱛᱷᱟ ᱦᱩᱭᱩᱜ ᱜᱮᱭᱟ, ᱚᱱᱟ ᱫᱚ ᱱᱟᱦᱟᱜ ᱵᱟᱵᱚ ᱟᱴᱠᱟᱣ ᱫᱟᱲᱮᱭᱟᱜ ᱠᱟᱱᱟ᱾ ᱪᱟᱸᱫᱚ ᱵᱚᱸᱜᱟᱣᱟᱜ ᱞᱤᱠᱷᱚᱱ ᱠᱟᱱᱟ ᱚᱱᱟ ᱫᱚ᱾ ᱚᱠᱚᱭ ᱚᱠᱚᱭ ᱚᱯᱮᱨᱟ ᱠᱚᱨᱮ ᱱᱚᱝᱠᱟᱭ ᱠᱟᱹᱢᱤ ᱠᱟᱜᱼᱟ? ᱜᱚᱢᱠᱮ, ᱟᱹᱞᱤᱧᱟᱜ ᱥᱟᱞᱟᱜ ᱮ ᱠᱟᱹᱢᱤ ᱞᱮᱫ ᱛᱟᱦᱮᱸᱫ ᱥᱤᱨᱡᱚᱱ ᱚᱯᱮᱨᱟ ᱨᱮ᱾ ᱤᱱᱟᱹ ᱛᱟᱭᱚᱢ ᱠᱤᱱ ᱠᱟᱹᱢᱤ ᱞᱮᱫᱼᱟ, ᱟᱭᱢᱟ ᱟᱭᱢᱟ ᱯᱟᱹᱴᱤ ᱨᱮᱠᱤᱱ ᱠᱟᱹᱢᱤ ᱟᱠᱟᱫ ᱟᱹᱞᱤᱧ ᱥᱟᱞᱟᱜ᱾ ᱢᱟᱱᱮ ᱟᱹᱠᱤᱱ ᱦᱟᱡᱵᱮᱱᱰ ᱣᱟᱭᱤᱯ ᱠᱤᱱ ᱠᱟᱹᱢᱤ ᱟᱠᱟᱫ ᱟᱹᱞᱤᱧ ᱥᱟᱞᱟᱜ, ᱠᱤᱱ ᱠᱟᱹᱢᱤ ᱟᱠᱟᱫ ᱜᱮᱭᱟ, ᱠᱳᱨᱤᱭᱳᱜᱨᱟᱯᱷᱤ ᱞᱤᱧ ᱦᱟᱛᱟᱣ ᱟᱠᱟᱫ ᱜᱮᱭᱟ᱾ ᱮᱱᱛᱮ ᱨᱮᱦᱚᱸ ᱛᱮᱦᱮᱧ ᱟᱹᱞᱤᱧ ᱴᱷᱮᱱ ᱛᱟᱦᱮᱸ ᱛᱩᱞᱩᱡ ᱵᱟᱹᱱᱩᱜ ᱠᱤᱱ ᱞᱮᱠᱟ ᱟᱹᱰᱤ ᱫᱩᱠ ᱱᱟᱦᱟᱜ ᱞᱤᱧ ᱟᱹᱭᱠᱟᱹᱣᱮᱫᱼᱟ, ᱟᱹᱰᱤ ᱫᱩᱠ ᱞᱤᱧ ᱵᱩᱡᱷᱟᱹᱣᱮᱫᱼᱟ᱾